ᱡᱚᱦᱟᱨ᱾ ᱫᱮᱞᱟ ᱵᱚᱱ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱨᱟᱢᱫᱟᱥ ᱴᱩᱰᱩ ᱟᱨ ᱡᱚᱭᱨᱟᱢ ᱴᱩᱰᱩ ᱚᱞᱟᱜ ᱥᱟᱱᱛᱟᱲ ᱠᱚᱣᱟᱜ 12 ᱯᱟᱹᱨᱤᱥ ᱨᱮᱱᱟᱜ ᱠᱷᱩᱸᱴ ᱵᱚᱱ ᱧᱮᱞᱟ᱾ ᱠᱷᱩᱸᱴ ᱫᱚ ᱪᱮᱫ ᱠᱟᱱᱟ, ᱱᱚᱣᱟ ᱫᱚ ᱵᱷᱤᱰᱤᱭᱳ ᱨᱮ ᱠᱷᱚᱱ ᱢᱩᱪᱟᱹᱫ ᱨᱮ ᱱᱚᱣᱟ ᱠᱟᱛᱷᱟ ᱫᱚᱧ ᱵᱟᱰᱟᱭ ᱦᱚᱪᱚ ᱵᱚᱱᱟ, ᱠᱷᱩᱸᱴ ᱫᱚ ᱚᱠᱟᱴᱟᱜ ᱪᱮᱫ ᱠᱚ ᱢᱮᱛᱟᱜ ᱠᱟᱱᱟ ᱟᱨ ᱚᱠᱟ ᱠᱚ ᱯᱩᱛᱷᱤ ᱨᱮ ᱨᱟᱢᱫᱟᱥ ᱴᱩᱰᱩᱭ ᱚᱞ ᱟᱠᱟᱫᱟ ᱟᱨ ᱡᱚᱭᱨᱟᱢ ᱴᱩᱰᱩ ᱦᱚᱸ ᱚᱠᱟ ᱯᱩᱛᱷᱤ ᱨᱮ ᱚᱞ ᱟᱠᱟᱫᱟ, ᱚᱱᱟ ᱫᱚ ᱢᱩᱪᱟᱹᱫ ᱨᱤᱧ ᱞᱟᱹᱭ ᱛᱟᱵᱚᱱᱟ, ᱵᱷᱤᱰᱤᱭᱳ ᱠᱷᱚᱱ ᱢᱩᱪᱟᱹᱫ ᱨᱤᱧ ᱞᱟᱹᱭ ᱛᱟᱵᱚᱱᱟ ᱦᱟᱸᱜ᱾ ᱛᱚ ᱵᱷᱤᱰᱤᱭᱳ ᱠᱚ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚᱵᱮ ᱜᱮ ᱵᱩᱴᱟᱹ ᱥᱟᱺᱦᱤᱡ ᱵᱚᱱ ᱵᱟᱰᱟᱭ ᱵᱩᱡᱷᱟᱹᱣ ᱫᱟᱲᱮᱭᱟᱜᱼᱟ᱾ ᱱᱤᱛᱚᱜ ᱫᱚ ᱫᱮᱞᱟ ᱵᱚᱱ ᱧᱮᱞ ᱞᱮᱜᱮ ᱚᱱᱟ ᱠᱷᱩᱸᱴ ᱠᱚ᱾ ᱡᱟᱦᱟᱸ ᱠᱷᱩᱸᱴ ᱠᱟᱱᱟ, ᱚᱱᱟ ᱫᱚ ᱨᱟᱢᱫᱟᱥ ᱴᱩᱰᱩ ᱫᱚ ᱚᱱᱟ ᱫᱚ ᱯᱟᱹᱦᱤᱞ ᱨᱮ ᱩᱱᱤ ᱫᱚ ᱴᱩᱰᱟᱹᱝ ᱠᱟᱛᱮ ᱚᱞ ᱠᱟᱜ ᱛᱟᱦᱮᱱᱟ, ᱟᱨ ᱡᱚᱭᱨᱟᱢ ᱴᱩᱰᱩ ᱫᱚ ᱦᱟᱞᱮ ᱨᱮᱜᱮ ᱱᱚᱣᱟ ᱯᱩᱛᱷᱤ ᱨᱮ ᱪᱷᱟᱯᱟ ᱥᱚᱫᱚᱨ ᱠᱟᱛᱮ ᱚᱞ ᱠᱟᱫᱟ᱾ ᱫᱮᱞᱟ ᱵᱚᱱ ᱛᱚ ᱚᱱᱟ ᱜᱮᱵᱚᱱ ᱧᱮᱞ ᱞᱮᱜᱮ᱾ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ, ᱢᱳᱵᱟᱭᱤᱞ ᱨᱮᱱᱟᱜ ᱥᱠᱨᱤᱱ ᱤᱧ ᱞᱟᱜᱟᱣ ᱮᱫᱟ, ᱛᱟᱠᱤ ᱟᱯᱮ ᱧᱮᱞ ᱨᱮ ᱥᱩᱵᱤᱫᱷᱟ ᱯᱮ ᱟᱹᱭᱠᱟᱹᱣ ᱟᱨ ᱵᱟᱰᱟᱭ ᱨᱮᱦᱚᱸ ᱵᱩᱴᱟᱹ ᱥᱟᱺᱦᱤᱡ ᱯᱮ ᱵᱟᱰᱟᱭ ᱵᱩᱡᱷᱟᱹᱣ ᱫᱟᱲᱮᱭᱟᱜ ᱛᱟᱵᱚᱱ ᱢᱟ᱾ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ, ᱱᱚᱣᱟ ᱱᱟᱠᱷᱟ ᱫᱚ ᱯᱟᱹᱨᱤᱥ ᱵᱚᱱ ᱧᱮᱞᱟ ᱟᱨ ᱨᱟᱢᱫᱟᱥ ᱴᱩᱰᱩᱣᱟᱜ ᱚᱞᱟᱜ ᱵᱚᱱ ᱧᱮᱞᱟ, ᱡᱚᱭᱨᱟᱢ ᱴᱩᱰᱩ ᱚᱞᱟᱜ ᱵᱚᱱ ᱧᱮᱞ ᱧᱟᱢ ᱫᱟᱲᱮᱭᱟᱜ ᱠᱟᱱᱟ᱾ ᱦᱟᱸᱥᱫᱟᱜ ᱠᱚᱣᱟᱜ ᱡᱮᱭᱥᱮ ᱵᱚᱱ ᱧᱮᱞ ᱮᱫᱟ, ᱱᱚᱰᱮ 12 ᱜᱚᱴᱟᱝ ᱠᱷᱩᱸᱴ ᱨᱮᱠᱚ ᱦᱟᱹᱴᱤᱧ ᱟᱠᱟᱱᱟ ᱥᱮ ᱚᱞ ᱟᱠᱟᱫ ᱠᱚᱣᱟ ᱨᱟᱢᱫᱟᱥ ᱴᱩᱰᱩ ᱫᱚ, ᱟᱨ ᱡᱚᱭᱨᱟᱢ ᱴᱩᱰᱩ ᱫᱚ 30 ᱜᱚᱴᱟᱝ ᱠᱷᱩᱸᱴ ᱨᱮ ᱚᱞ ᱟᱠᱟᱫᱟ᱾ ᱚᱱᱠᱟᱜᱮ ᱢᱩᱨᱢᱩ ᱠᱚᱣᱟᱜ ᱵᱚᱱ ᱧᱮᱞᱟ, 19 ᱜᱚᱴᱟᱝ ᱠᱷᱩᱸᱴ ᱨᱮ ᱨᱟᱢᱫᱟᱥ ᱴᱩᱰᱩ ᱫᱚ ᱚᱞ ᱟᱠᱟᱫᱟ, ᱟᱨ ᱡᱚᱭᱨᱟᱢ ᱴᱩᱰᱩ ᱫᱚ 36 ᱜᱚᱴᱟᱝ ᱠᱷᱩᱸᱴ ᱨᱮ ᱚᱞ ᱟᱠᱟᱫ ᱠᱚᱣᱟ᱾ ᱚᱱᱠᱟᱜᱮ ᱞᱟᱦᱟ ᱥᱮᱫ ᱵᱚᱱ ᱧᱮᱞᱟ, ᱢᱩᱨᱢᱩ ᱠᱚ ᱟᱢ ᱵᱟᱵᱚᱱ ᱧᱮᱞ ᱠᱮᱫ, ᱠᱤᱥᱠᱩ ᱠᱚᱣᱟᱜ ᱵᱚᱱ ᱧᱮᱞᱟ, 16 ᱜᱚᱴᱟᱝ ᱠᱷᱩᱸᱴ ᱟᱨ 33 ᱜᱚᱴᱟᱝ ᱠᱷᱩᱸᱴ᱾ ᱦᱮᱢᱵᱨᱚᱢ ᱠᱚᱫᱚᱭ ᱚᱞ ᱟᱠᱟᱫ ᱠᱚᱣᱟ 19 ᱜᱚᱴᱟᱝ ᱠᱷᱩᱸᱴ, 29 ᱠᱷᱩᱸᱴ᱾ ᱢᱟᱨᱰᱤ ᱠᱚᱣᱟᱜ ᱫᱚ 20 ᱦᱮᱱᱟᱜᱼᱟ ᱟᱨ 29 ᱦᱮᱱᱟᱜᱼᱟ᱾ ᱥᱚᱨᱮᱱ ᱠᱚᱣᱟᱜ ᱫᱚ 17 ᱟᱨ 24 ᱦᱮᱱᱟᱜᱼᱟ᱾ ᱴᱩᱰᱩ ᱠᱚᱣᱟᱜ ᱫᱚ 20 ᱟᱨ 37 ᱦᱮᱱᱟᱜᱼᱟ᱾ ᱵᱟᱥᱠᱮ ᱠᱚᱣᱟᱜ ᱫᱚ 22 ᱟᱨ 32 ᱢᱮᱱᱟᱜᱼᱟ᱾ ᱵᱮᱥᱨᱟ ᱠᱚᱣᱟᱜ ᱫᱚ 19 ᱟᱨ 29 ᱢᱮᱱᱟᱜᱼᱟ᱾ ᱪᱚᱬᱮ ᱠᱚᱣᱟᱜ ᱫᱚ 12 ᱟᱨ 24 ᱢᱮᱱᱟᱜᱼᱟ᱾ ᱯᱟᱣᱨᱤᱭᱟ ᱠᱚᱣᱟᱜ ᱫᱚ 12 ᱟᱨ 33 ᱢᱮᱱᱟᱜᱼᱟ᱾ ᱵᱮᱫᱤᱭᱟ ᱠᱚᱣᱟᱜ ᱫᱚ 12 ᱟᱨ 10 ᱦᱮᱱᱟᱜᱼᱟ᱾ ᱱᱚᱜᱼᱚᱭ ᱱᱚᱣᱟ ᱠᱚ ᱠᱷᱩᱸᱴ ᱵᱚᱞᱮ ᱱᱤᱱᱟᱹᱜ ᱠᱟᱛᱮ ᱱᱩᱠᱤᱱ ᱠᱤᱱ ᱚᱞ ᱟᱠᱟᱫᱟ, ᱡᱟᱦᱟᱸ ᱫᱚ 12 ᱯᱟᱹᱨᱤᱥ ᱨᱮᱱᱟᱜ ᱠᱷᱩᱸᱴ ᱠᱤᱱ ᱚᱞ ᱟᱠᱟᱫᱟ᱾ ᱡᱚᱭᱨᱟᱢ ᱴᱩᱰᱩ ᱫᱚᱭ ᱚᱞ ᱟᱠᱟᱫᱟ, ᱩᱱᱤ ᱫᱚ ᱦᱟᱞᱮ ᱨᱮᱜᱮ ᱱᱚᱣᱟ ᱠᱷᱩᱸᱴ ᱠᱚᱫᱚᱭ ᱚᱞ ᱟᱠᱟᱫᱟ᱾ ᱟᱨ ᱨᱟᱢᱫᱟᱥ ᱴᱩᱰᱩ ᱫᱚᱭ ᱚᱞ ᱟᱠᱟᱫᱟ, ᱱᱩᱭ ᱫᱚ ᱟᱹᱰᱤ ᱯᱟᱹᱦᱤᱞ ᱨᱮ ᱚᱞ ᱟᱠᱟᱫᱟ, ᱡᱟᱦᱟᱸ ᱫᱚ 1880 ᱠᱷᱚᱱ ᱞᱟᱦᱟᱨᱮ ᱱᱚᱣᱟ ᱠᱚ ᱠᱷᱩᱸᱴ ᱫᱚᱭ ᱚᱞ ᱟᱠᱟᱫᱟ᱾ ᱟᱫᱚ ᱱᱚᱣᱟ ᱠᱚ ᱪᱮᱫ ᱠᱚ ᱯᱩᱛᱷᱤ ᱨᱮ ᱱᱩᱠᱤᱱ ᱠᱤᱱ ᱪᱷᱟᱯᱟ ᱥᱚᱫᱚᱨ ᱟᱠᱟᱫᱟ, ᱚᱱᱟ ᱜᱮᱵᱚᱱ ᱧᱮᱞ ᱞᱮᱜᱮ᱾ ᱡᱟᱦᱟᱸ ᱨᱟᱢᱫᱟᱥ ᱴᱩᱰᱩᱭ ᱚᱞ ᱟᱠᱟᱫᱟ, ᱚᱱᱟ ᱠᱤᱛᱟᱹᱵ ᱨᱮᱱᱟᱜ ᱧᱩᱛᱩᱢ ᱫᱚ ᱦᱩᱭᱩᱜ ᱠᱟᱱᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱦᱩᱭᱩᱜ ᱠᱟᱱᱟ᱾ ᱚᱱᱟ ᱯᱩᱛᱷᱤ ᱨᱮᱱᱟᱜ ᱧᱩᱛᱩᱢ ᱫᱚ ᱱᱚᱜᱼᱚᱭ ᱱᱚᱣᱟ ᱦᱩᱭᱩᱜ ᱠᱟᱱᱟ, ᱱᱚᱜᱼᱚᱭ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ᱾ ᱠᱷᱮᱨᱣᱟᱞ ᱵᱚᱝᱥᱚ ᱫᱷᱚᱨᱚᱢ ᱯᱩᱛᱷᱤ ᱱᱚᱣᱟ ᱵᱚᱱ ᱧᱮᱞ ᱧᱟᱢ ᱫᱟᱲᱮᱭᱟᱜ ᱠᱟᱱᱟ᱾ ᱞᱟᱛᱟᱨ ᱨᱮ ᱨᱟᱢᱫᱟᱥ ᱴᱩᱰᱩ ᱧᱮᱞᱚᱜ ᱠᱟᱱᱟ ᱚᱞ᱾ ᱟᱨ ᱡᱚᱭᱨᱟᱢ ᱴᱩᱰᱩ ᱡᱟᱦᱟᱸᱭ ᱚᱞ ᱟᱠᱟᱫᱟ, ᱚᱱᱟ ᱡᱚᱭᱨᱟᱢ ᱴᱩᱰᱩ ᱚᱞᱟᱜ ᱫᱚ ᱚᱱᱟ ᱪᱟᱹᱭ ᱪᱟᱢᱯᱟ ᱜᱟᱲ, ᱚᱱᱟ ᱯᱩᱛᱷᱤ ᱨᱮ ᱱᱩᱭ ᱫᱚᱭ ᱪᱷᱟᱯᱟ ᱥᱚᱫᱚᱨ ᱟᱠᱟᱫᱟ᱾ ᱫᱮᱞᱟ ᱵᱚᱱ ᱚᱱᱟ ᱦᱚᱸ ᱩᱫᱩᱜ ᱟᱵᱚᱱ ᱞᱟᱹᱜᱤᱫ ᱚᱱᱟ ᱦᱚᱸ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ, ᱱᱚᱣᱟ ᱫᱚ ᱪᱤᱠᱤ ᱛᱮ ᱚᱞ ᱟᱠᱟᱱᱟ, ᱪᱟᱹᱭ ᱪᱟᱢᱯᱟ ᱜᱟᱲ ᱫᱚ᱾ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ, ᱱᱚᱰᱮ ᱞᱟᱛᱟᱨ ᱨᱮᱫᱚ ᱦᱮᱱᱟᱜ ᱛᱟᱭᱟ ᱨᱟᱢᱫᱟᱥ ᱫᱚ ᱵᱟ, ᱡᱚᱭᱨᱟᱢ ᱴᱩᱰᱩ ᱞᱟᱛᱟᱨ ᱨᱮ ᱧᱩᱛᱩᱢ ᱚᱞ ᱦᱮᱱᱟᱜ ᱛᱟᱭᱟ᱾ ᱟᱫᱚ ᱱᱚᱣᱟ ᱠᱚ ᱯᱩᱛᱷᱤ ᱫᱚ ᱯᱷᱞᱤᱯᱠᱟᱨᱴ ᱠᱚᱨᱮ ᱫᱚ ᱵᱟᱝ ᱧᱟᱢᱚᱜ ᱠᱟᱱᱟ, ᱟᱠᱷᱟᱡ ᱱᱚᱰᱮ ᱵᱚᱞᱮ ᱞᱤᱝᱠ ᱤᱧ ᱮᱢ ᱠᱮᱭᱟ᱾ ᱱᱚᱣᱟ ᱫᱚ ᱞᱩᱜᱩ ᱵᱩᱨᱩ ᱨᱮ ᱱᱚᱰᱮ ᱥᱚᱢᱢᱮᱞᱚᱱ ᱦᱩᱭᱩᱜᱼᱟ ᱦᱟᱸᱜ, ᱫᱷᱚᱨᱚᱢ ᱥᱚᱢᱢᱮᱞᱚᱱ, ᱩᱱᱨᱮ ᱪᱟᱞᱟᱣ ᱠᱟᱛᱮ ᱱᱚᱰᱮ ᱫᱚ ᱚᱱᱟ ᱯᱩᱛᱷᱤ ᱯᱮ ᱦᱟᱛᱟᱣ ᱫᱟᱲᱮᱭᱟᱛᱟᱵᱚᱱᱟ᱾ ᱱᱤᱛᱚᱜ ᱫᱚ ᱱᱚᱣᱟ ᱵᱚᱱ ᱧᱮᱞ ᱞᱮᱜᱮ, ᱱᱚᱣᱟ ᱠᱷᱩᱸᱴ ᱠᱚᱫᱚ ᱪᱮᱫ ᱠᱟᱱᱟ᱾ ᱟᱨ ᱞᱟᱦᱟ ᱛᱮᱜᱮ ᱱᱚᱣᱟ ᱠᱷᱩᱸᱴ ᱫᱚ, ᱤᱭᱟᱹ ᱫᱚ ᱨᱟᱢᱫᱟᱥ ᱴᱩᱰᱩᱭ ᱚᱞ ᱟᱠᱟᱫᱟ, ᱟᱨ ᱦᱟᱞᱮ ᱨᱮ ᱱᱚᱣᱟ ᱫᱚᱭ ᱚᱞ ᱟᱠᱟᱫᱟ, ᱱᱚᱣᱟ ᱫᱚ ᱡᱚᱭᱨᱟᱢ ᱴᱩᱰᱩ ᱫᱚ᱾ ᱱᱚᱣᱟ ᱠᱷᱩᱸᱴ ᱪᱮᱫ ᱠᱟᱱᱟ, ᱚᱱᱟᱜᱮ ᱫᱮᱞᱟ ᱵᱚᱱ ᱱᱤᱛᱚᱜ ᱫᱚᱵᱚᱱ ᱧᱮᱞ ᱞᱮᱜᱮ᱾ ᱵᱟᱠᱷᱟᱡ ᱢᱚᱱᱮᱨᱮ ᱰᱟᱣᱩᱴ ᱛᱟᱦᱮᱱ ᱛᱟᱯᱮᱭᱟ, ᱱᱚᱣᱟ ᱠᱷᱩᱸᱴ ᱠᱚ ᱵᱟᱯᱮ ᱵᱩᱡᱷᱟᱹᱣ ᱫᱟᱲᱮᱭᱟᱛᱟᱵᱚᱱᱟ᱾ ᱫᱮᱞᱟ ᱵᱚᱱ ᱛᱚ ᱚᱱᱟ ᱵᱚᱱ ᱧᱮᱞ ᱞᱮᱜᱮ᱾ ᱡᱮᱭᱥᱮ ᱞᱟᱦᱟᱜ ᱨᱤᱧ ᱞᱟᱹᱭ ᱠᱟᱫᱟ, ᱱᱚᱣᱟ ᱦᱟᱸᱥᱫᱟ, ᱦᱟᱸᱥᱫᱟᱜ ᱠᱚᱫᱚ ᱡᱮᱭᱥᱮ ᱱᱩᱠᱩ ᱡᱟᱹᱛ ᱦᱟᱸᱥᱫᱟᱜ ᱠᱚ ᱦᱩᱭᱱᱟ, ᱥᱟᱫᱟ ᱦᱟᱸᱥᱫᱟᱜ ᱠᱚ ᱦᱩᱭᱱᱟ, ᱢᱟᱹᱡᱷᱤ ᱦᱟᱸᱥᱫᱟᱜ ᱠᱚ ᱦᱩᱭᱱᱟ, ᱱᱟᱭᱠᱮ ᱦᱟᱸᱥᱫᱟᱜ ᱠᱚ ᱦᱩᱭᱱᱟ, ᱱᱚᱝᱠᱟ ᱱᱚᱝᱠᱟ ᱱᱩᱠᱩ ᱫᱚ ᱟᱭᱢᱟ ᱠᱷᱩᱸᱴ ᱨᱮ ᱱᱚᱝᱠᱟ ᱠᱟᱛᱮ ᱦᱮᱱᱟᱜ ᱠᱚᱣᱟ ᱱᱩᱠᱩ ᱫᱚ᱾ ᱢᱟᱱᱮ ᱛᱤᱱᱟᱹᱜ ᱜᱚᱴᱟᱝ ᱤᱧ ᱞᱟᱹᱭ ᱠᱟᱫᱟ, ᱩᱱᱠᱩ ᱟᱭᱢᱟ ᱠᱷᱩᱸᱴ ᱨᱮ ᱦᱮᱱᱟᱜ ᱠᱚᱣᱟ᱾ ᱡᱮᱢᱚᱱ ᱱᱩᱠᱩ ᱱᱚᱰᱮ ᱵᱚᱱ ᱧᱮᱞᱟ, ᱦᱟᱸᱥᱫᱟᱜ ᱠᱚᱣᱟᱜ ᱫᱚ 12 ᱟᱨ 30 ᱨᱮ ᱦᱮᱱᱟᱜ ᱠᱚᱣᱟ᱾ ᱨᱟᱢᱫᱟᱥ ᱴᱩᱰᱩᱭ ᱚᱞ ᱠᱟᱫᱟ, ᱚᱱᱟ 12 ᱠᱷᱩᱸᱴ ᱨᱮ ᱚᱱᱠᱟ ᱦᱮᱱᱟᱜ ᱠᱚᱣᱟ, ᱟᱨ 30 ᱜᱚᱴᱟᱝ ᱫᱚ ᱡᱚᱭᱨᱟᱢ ᱴᱩᱰᱩᱭ ᱚᱞ ᱠᱟᱫᱟ, ᱤᱱᱟᱹᱜ ᱨᱮ ᱱᱩᱠᱩ ᱱᱚᱝᱠᱟ ᱦᱮᱱᱟᱜ ᱠᱚᱣᱟ᱾ ᱱᱚᱜᱼᱚᱭ ᱱᱚᱝᱠᱟ ᱠᱟᱛᱮ ᱱᱚᱣᱟ ᱠᱚᱫᱚ ᱠᱷᱩᱸᱴ ᱠᱟᱱᱟ᱾ ᱡᱮᱭᱥᱮ ᱱᱚᱣᱟ ᱡᱟᱹᱛ ᱠᱚ, ᱥᱟᱫᱟ ᱠᱚ, ᱢᱟᱹᱡᱷᱤ ᱠᱚ, ᱱᱟᱭᱠᱮ ᱠᱚ, ᱱᱚᱣᱟ ᱠᱚᱫᱚ ᱠᱷᱩᱸᱴ ᱠᱟᱱ ᱛᱟᱵᱚᱱᱟ᱾ ᱟᱫᱚ ᱱᱚᱣᱟ ᱠᱷᱩᱸᱴ ᱫᱚ ᱚᱠᱟᱴᱟᱜ ᱵᱟᱰᱟᱭ ᱥᱟᱱᱟᱭᱮᱫ ᱯᱮᱭᱟ, ᱱᱚᱣᱟ ᱠᱚ ᱢᱤᱢᱤᱫ ᱜᱚᱴᱮᱡ ᱛᱮ ᱥᱟᱱᱟᱢ ᱱᱚᱣᱟ ᱵᱷᱤᱰᱤᱭᱳ ᱨᱤᱧ ᱞᱟᱹᱭ ᱟᱠᱟᱫᱟ᱾ ᱱᱚᱣᱟ ᱡᱟᱦᱟᱸ ᱫᱚ ᱡᱚᱭᱨᱟᱢ ᱴᱩᱰᱩ ᱦᱟᱞᱮ ᱨᱮ ᱚᱞ ᱠᱟᱜ, ᱱᱚᱣᱟ ᱫᱚ ᱤᱧᱟᱹᱜ ᱯᱷᱮᱥᱵᱩᱠ ᱞᱚᱠᱷᱤᱱᱫᱨᱚ ᱥᱚᱨᱮᱱ ᱱᱚᱣᱟ ᱨᱮᱧ ᱟᱯᱞᱳᱰ ᱠᱟᱫᱟ, ᱯᱤᱠᱪᱟᱨ ᱵᱮᱱᱟᱣ ᱠᱟᱛᱮᱧ ᱟᱯᱞᱳᱰ ᱠᱟᱫᱟ, ᱚᱸᱰᱮ ᱪᱟᱞᱟᱣ ᱠᱟᱛᱮ ᱯᱮ ᱧᱮᱞ ᱧᱟᱢ ᱫᱟᱲᱮ ᱛᱟᱵᱚᱱᱟ᱾ ᱞᱚᱠᱷᱤᱱᱫᱨᱚ ᱥᱚᱨᱮᱱ ᱦᱮᱱᱟᱜᱼᱟ, ᱱᱚᱣᱟ ᱯᱷᱮᱥᱵᱩᱠ ᱯᱨᱚᱯᱷᱟᱭᱤᱞ ᱠᱟᱱᱟ, ᱚᱸᱰᱮ ᱪᱟᱞᱟᱣ ᱠᱟᱛᱮ ᱯᱮ ᱧᱮᱞ ᱧᱟᱢ ᱫᱟᱲᱮ ᱠᱟᱱ ᱛᱟᱵᱚᱱᱟ᱾ ᱟᱨ ᱱᱚᱣᱟ ᱡᱟᱦᱟᱸ ᱦᱩᱭᱩᱜ ᱠᱟᱱᱟ ᱨᱟᱢᱫᱟᱥ ᱴᱩᱰᱩ ᱚᱞᱟ, ᱱᱚᱣᱟ ᱠᱚᱫᱚ ᱵᱟᱹᱧ ᱵᱟᱰᱟᱭ ᱦᱚᱪᱚ ᱫᱟᱲᱮᱭᱟᱜ ᱵᱚᱱᱟ, ᱠᱟᱨᱚᱱ ᱱᱚᱣᱟ ᱠᱚ ᱠᱟᱨᱚᱱ ᱦᱮᱱᱟᱜᱼᱟ ᱮᱱᱛᱮ᱾ ᱚᱱᱟ ᱟᱨᱦᱚᱸ ᱦᱤᱡᱩᱜ ᱠᱟᱱ ᱫᱟᱨᱟᱭ ᱠᱟᱱ ᱵᱷᱤᱰᱤᱭᱳ ᱨᱮ ᱯᱟᱥᱮᱡ ᱱᱚᱣᱟ ᱠᱚᱫᱚᱧ ᱵᱟᱰᱟᱭ ᱦᱚᱪᱚ ᱫᱟᱲᱮᱭᱟᱵᱚᱱᱟ᱾ ᱱᱚᱣᱟ, ᱚᱱᱟ ᱤᱭᱟᱹᱛᱮ ᱪᱮᱱᱮᱞ ᱠᱚ ᱥᱟᱵᱥᱠᱨᱟᱭᱤᱵ ᱛᱟᱵᱚᱱ ᱯᱮ ᱟᱨ ᱯᱷᱮᱥᱵᱩᱠ ᱨᱮᱯᱮ ᱧᱮᱞᱮᱫ ᱠᱟᱱ ᱠᱷᱟᱡ ᱯᱷᱚᱞᱳ ᱯᱤᱱ ᱛᱟᱵᱚᱱ ᱯᱮ ᱟᱨᱦᱚᱸ ᱱᱚᱝᱠᱟᱱᱟᱜ ᱱᱟᱣᱟ ᱵᱷᱤᱰᱤᱭᱳ ᱧᱮᱞ ᱞᱟᱹᱜᱤᱫ᱾